ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚ ᱤᱧ ᱤᱫᱤᱭᱮᱫ ᱵᱚᱱᱟ ᱵᱟᱨᱛᱷᱰᱮ ᱡᱚᱢ᱾ ᱵᱟᱨᱛᱷᱰᱮ ᱡᱚᱢ, ᱵᱟᱨᱛᱷᱰᱮ ᱡᱚᱢ, ᱵᱟᱨᱛᱷᱰᱮ ᱡᱚᱢ, ᱵᱟᱨᱛᱷᱰᱮ ᱡᱚᱢ ᱚᱠᱚᱭᱴᱟᱜ ᱫᱚ 16 ᱵᱚᱪᱷᱚᱨ ᱨᱮ ᱦᱩᱭᱩᱜ ᱠᱟᱱᱟ, ᱮᱠᱮᱵᱟᱨᱮ 16 ᱵᱚᱪᱷᱚᱨ᱾ ᱟᱫᱚ ᱱᱤᱭᱟᱹ ᱵᱟᱨ ᱠᱞᱟᱥ 10 ᱨᱮᱱᱟᱜ ᱢᱮᱴᱨᱤᱠ ᱮ ᱮᱢ ᱞᱟᱹᱜᱤᱫ᱾ ᱟᱫᱚ ᱩᱱᱤ ᱫᱚ ᱦᱩᱭᱩᱜ ᱠᱟᱱᱟ ᱛᱟᱞᱟ ᱵᱤᱴᱤ, ᱢᱟᱱᱮ ᱪᱮᱫ, ᱵᱷᱟᱹᱭᱪᱟᱹᱛ ᱠᱩᱲᱤ ᱦᱩᱭᱩᱜ ᱠᱟᱱᱟ᱾ ᱟᱫᱚ ᱩᱱᱤ ᱡᱟᱹᱱᱤᱡ ᱤᱧᱟᱹᱜ ᱚᱱᱟ ᱨᱤᱞᱥ ᱨᱮᱯᱮ ᱧᱮᱞ ᱵᱟᱲᱟ ᱟᱠᱟᱫᱟ ᱢᱤᱫ ᱵᱟᱨ ᱨᱮ᱾ ᱟᱫᱚ ᱚᱸᱰᱮ ᱪᱟᱞᱟᱣ ᱠᱟᱛᱮ ᱫᱮᱞᱟ ᱵᱚᱱ ᱧᱟᱯᱟᱢ ᱮᱭᱟ ᱟᱨ ᱵᱟᱨᱛᱷᱰᱮ ᱵᱚᱱ ᱣᱤᱥ ᱮᱭᱟ᱾ ᱟᱫᱚ ᱛᱷᱚᱲᱟ ᱜᱟᱱ ᱯᱟᱨᱴᱤ ᱠᱚ ᱫᱚᱦᱚ ᱟᱠᱟᱫᱟ, ᱚᱱᱟ ᱞᱟᱹᱜᱤᱫ ᱫᱮᱞᱟ ᱵᱚᱱ ᱪᱟᱞᱟᱣ ᱞᱮᱱ ᱜᱮ ᱟᱨ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱵᱟᱨᱛᱷᱰᱮ ᱨᱮᱱᱟᱜ ᱚᱲᱟᱜ ᱢᱟᱧ ᱥᱮᱴᱮᱨᱮᱱᱟ, ᱱᱚᱰᱮ ᱧᱮᱞᱮᱫ ᱠᱚᱣᱟ ᱡᱮ ᱦᱚᱲ ᱜᱮ ᱵᱟᱹᱱᱩᱜ ᱠᱚᱣᱟ, ᱚᱠᱟ ᱥᱮᱫ ᱨᱮ ᱵᱟᱝ ᱠᱚ ᱵᱚᱞᱚ ᱵᱟᱭ ᱵᱟᱲᱟᱣ ᱠᱟᱱᱟ᱾ ᱟᱫᱚᱧ ᱧᱮᱞ ᱞᱮᱠᱚ ᱜᱮᱥᱮ᱾ ᱦᱮᱸ, ᱩᱱᱠᱩ ᱦᱟᱱᱛᱮ ᱵᱷᱤᱛᱨᱤ ᱥᱮᱫ ᱨᱮ ᱢᱮᱱᱟᱜ ᱠᱚᱣᱟ᱾ ᱮᱠᱮᱵᱟᱨᱮ ᱱᱚᱰᱮᱧ ᱦᱮᱡ ᱠᱟᱛᱮᱧ ᱧᱮᱞ ᱮᱫᱟ, ᱢᱟᱱᱣᱟ ᱠᱚᱫᱚ ᱵᱟᱠᱚ ᱥᱮᱴᱮᱨ ᱠᱟᱱᱟ᱾ ᱟᱫᱚᱧ ᱦᱩᱫᱤᱥᱚᱜ ᱠᱟᱱᱟ, ᱵᱟᱝ ᱫᱚᱠᱚ ᱢᱟᱱᱟᱣᱮᱫ ᱠᱟᱱ, ᱵᱟᱝ ᱫᱚ ᱵᱟᱝ, ᱤᱧ ᱜᱤᱧ ᱠᱚᱱᱯᱷᱤᱭᱩᱡᱽ ᱱᱟ᱾ ᱟᱫᱚ ᱦᱟᱱᱛᱮ ᱨᱮᱜᱮ ᱢᱮᱱᱟᱜ ᱠᱚᱣᱟ᱾ ᱟᱫᱚ ᱱᱩᱠᱩ ᱦᱤᱨᱳ ᱠᱚᱠᱚ ᱥᱟᱯᱲᱟᱣ ᱵᱟᱲᱟᱣ ᱠᱟᱱᱟ᱾ ᱟᱪᱪᱷᱟ, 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 ᱢᱟᱱᱟᱣᱮᱫ ᱠᱟᱱ ᱜᱮᱭᱟ ᱠᱚ ᱦᱟᱸᱜ, ᱦᱟᱝ? ᱟᱫᱚ ᱦᱟᱱᱛᱮ ᱯᱷᱩᱰ ᱯᱷᱮᱠᱴᱨᱤ ᱥᱮᱫ ᱵᱚᱱ ᱵᱚᱞᱚ ᱞᱮᱱ ᱜᱮᱥᱮ, ᱪᱮᱫ ᱠᱚ ᱵᱟᱝ ᱠᱚ ᱛᱮᱭᱟᱨᱮᱫ ᱠᱟᱱ ᱱᱟᱦᱟᱜ᱾ ᱥᱤᱵᱤᱞ ᱢᱟ ᱟᱹᱰᱤ ᱥᱤᱵᱤᱞ ᱥᱚᱸᱭᱮᱫᱤᱧ ᱠᱟᱱ᱾ ᱢᱮᱱ ᱦᱟᱱᱛᱮᱢ ᱜᱮᱫᱚᱜᱼᱟ ᱟᱨ ᱢᱚᱡᱽ ᱛᱮ᱾ ᱵᱤᱱᱛᱤ᱾ ᱦᱟᱱᱮ ᱵᱟᱠᱷᱟᱡ ᱫᱚ ᱵᱤᱱᱛᱤ ᱫᱚ ᱚᱱᱠᱟ ᱢᱮᱱ ᱚᱱᱛᱮ ᱟᱢ ᱪᱟᱞᱟᱣ ᱞᱮᱢ ᱪᱟᱞᱟᱣ ᱦᱚᱸ ᱟᱨ ᱠᱷᱟᱱ ᱦᱟᱱᱮ ᱢᱤᱫᱴᱮᱡ ᱫᱚᱭ ᱫᱟᱹᱲ ᱫᱟ, ᱩᱱᱤ ᱫᱚ ᱚᱱᱠᱟ ᱜᱮᱭ ᱫᱟᱹᱲ ᱵᱟᱲᱟᱭᱟ᱾ ᱟᱫᱚ ᱦᱟᱱᱮ ᱦᱟᱱᱛᱮ ᱨᱮ ᱵᱮᱱᱟᱜ ᱠᱟᱱᱟ ᱮᱠᱮᱵᱟᱨᱮ ᱥᱤᱵᱤᱞ ᱜᱮ᱾ ᱦᱟᱱᱟ ᱫᱚ ᱥᱚᱵᱽᱡᱤ᱾ ᱦᱟᱱᱟ ᱫᱚ ᱥᱚᱵᱽᱡᱤ᱾ ᱟᱨ ᱦᱟᱱᱮ ᱦᱟᱸᱰᱮ ᱡᱤᱞ ᱫᱚ᱾ ᱚ, ᱚᱱᱛᱮ ᱨᱮ ᱡᱤᱞ ᱫᱚ᱾ ᱞᱟᱹᱭᱟ, ᱤᱧ ᱫᱚ ᱨᱮᱸᱜᱮᱡ ᱤᱫᱤᱧ ᱠᱟᱱᱟ ᱦᱟᱸᱜ, ᱤᱭᱟᱹᱭ᱾ ᱤᱧ ᱫᱚ ᱨᱮᱸᱜᱮᱡ ᱤᱫᱤᱧ ᱠᱟᱱᱟ ᱦᱟᱸᱜ, ᱛᱤᱱ ᱨᱮ ᱵᱟᱝ ᱦᱟᱸᱜ ᱡᱚᱢ ᱯᱟᱲᱟᱣ᱾ ᱦᱟᱝ? ᱟᱨ ᱱᱩᱭ ᱦᱚᱸ ᱨᱮᱸᱜᱮᱡ ᱤᱫᱤ ᱠᱟᱱᱟ, ᱟᱢ ᱦᱚᱸ ᱨᱮᱸᱜᱮᱡ ᱢᱮᱭᱟ? ᱨᱮᱸᱜᱮᱡ ᱢᱮᱭᱟ? ᱦᱮᱸ᱾ ᱟᱪᱪᱷᱟ᱾ ᱚᱸᱰᱮ ᱛᱟᱵᱚᱱ ᱵᱟᱨᱛᱷᱰᱮ ᱜᱟᱨᱞ ᱫᱚ ᱚᱸᱰᱮ᱾ ᱤᱧ ᱵᱟᱹᱧ ᱨᱮᱰᱤ ᱟᱠᱟᱱᱟ᱾ ᱵᱟᱭ ᱨᱮᱰᱤ ᱟᱠᱟᱱᱟ᱾ ᱚ, ᱛᱚᱵᱮ ᱵᱟᱹᱧ ᱩᱫᱩᱜ ᱦᱟᱛᱟᱲᱮᱭᱟ, ᱢᱤᱫ ᱜᱷᱟᱹᱲᱤ ᱵᱚᱞᱮ ᱨᱮᱰᱤᱜᱼᱟ᱾ ᱤᱥ᱾ ᱱᱩᱠᱤᱱ ᱫᱚ ᱨᱮᱰᱤ ᱠᱟᱛᱮ ᱠᱤᱱ ᱦᱮᱡ ᱠᱟᱱᱟ᱾ ᱱᱩᱭ ᱫᱚᱭ ᱦᱩᱭᱩᱜ ᱠᱟᱱᱟ ᱥᱩᱥᱢᱟᱛᱤ ᱟᱨ ᱱᱩᱭᱴᱟᱜ ᱫᱚᱭ ᱦᱩᱭᱩᱜ ᱠᱟᱱᱟ ᱵᱟᱨᱥᱤᱞᱟ, ᱢᱟᱨᱥᱤᱞᱟ, ᱵᱟᱨᱥᱤᱞᱟ᱾ ᱟᱨ ᱤᱧ ᱫᱚ ᱱᱚᱛᱮ ᱨᱮᱧ ᱦᱩᱭᱩᱜ ᱠᱟᱱᱟ ᱞᱟᱹᱴᱩ ᱵᱟᱵᱟ᱾ ᱛᱚᱵᱮ ᱠᱷᱟᱱ ᱞᱮ ᱥᱟᱯᱲᱟᱣᱱᱟ ᱠᱚᱭ ᱜᱟᱹᱨᱡᱟᱹ, ᱠᱟᱹᱴᱤᱡ ᱠᱚᱭ ᱜᱟᱹᱨᱡᱟᱹᱭ ᱞᱟᱹᱜᱤᱫ ᱟᱨ ᱤᱥᱚᱨ ᱥᱟᱨᱦᱟᱣᱤ ᱞᱟᱹᱜᱤᱫ ᱱᱚᱣᱟ ᱱᱟᱣᱟ ᱵᱚᱪᱷᱚᱨ ᱛᱟᱞᱟ ᱵᱤᱴᱤ ᱮᱢ ᱠᱟᱣᱫᱤᱧ ᱧᱩᱛᱩᱢ ᱛᱮ᱾ ᱟᱠᱷᱟᱱ ᱜᱮ ᱫᱟᱫᱟᱭ ᱢᱮᱱ ᱠᱮᱫᱟ ᱡᱮ ᱪᱮᱫ ᱞᱟᱹᱜᱤᱫ ᱦᱚᱦᱚ ᱠᱟᱣᱟᱫ ᱞᱮᱭᱟ, ᱟᱫᱚ ᱚᱱᱠᱟ ᱥᱮᱫ ᱛᱮᱜᱮ ᱞᱮ ᱮᱦᱚᱵ ᱤᱫᱤ ᱠᱮᱫᱮᱭᱟ ᱟᱨ ᱤᱱᱟᱹ ᱠᱟᱛᱮ ᱫᱚ ᱵᱟᱨᱛᱷᱰᱮ ᱥᱮᱨᱮᱧ ᱥᱮᱨᱮᱧ ᱠᱟᱛᱮ ᱠᱮᱠ ᱠᱚ ᱜᱮᱫ ᱦᱩᱭᱱᱟ᱾ ᱱᱩᱭ ᱟᱡᱚᱣᱟᱭ ᱠᱟᱱ ᱫᱚ ᱟᱡ ᱜᱚᱜᱚ ᱠᱟᱱᱟ, ᱟᱨ ᱱᱤᱛᱚᱜ ᱫᱚ ᱦᱟᱸᱜ ᱟᱡ ᱵᱟᱵᱟᱭ ᱟᱡᱚᱣᱟᱭᱟ, ᱟᱨ ᱦᱟᱹᱱᱤ ᱦᱟᱱᱛᱮ ᱨᱮ ᱢᱮᱱᱟᱭ ᱫᱚ ᱯᱩᱸᱰ ᱜᱮ, ᱩᱱᱤ ᱫᱚ ᱟᱡ ᱫᱤᱫᱤ ᱠᱟᱱᱟ᱾ ᱱᱩᱠᱤᱱ ᱫᱚᱠᱤᱱ ᱵᱟᱨ ᱵᱚᱭᱦᱟᱜᱼᱟ ᱟᱨ ᱩᱱᱠᱤᱱ ᱫᱚᱠᱤᱱ ᱦᱩᱭᱩᱜ ᱠᱟᱱᱟ ᱟᱡ ᱜᱚᱜᱚ ᱵᱟᱵᱟ᱾ ᱠᱷᱟᱱ ᱜᱮ ᱟᱡ ᱫᱤᱫᱤ ᱫᱚ ᱟᱹᱰᱤ ᱫᱩᱠᱷᱮ ᱟᱹᱭᱠᱟᱹᱣ ᱫᱟ, ᱢᱮᱱᱫᱟ, "ᱤᱧ ᱫᱚ ᱪᱮᱫᱟᱜ ᱵᱟᱭ ᱟᱡᱚᱣᱟᱹᱧ ᱠᱟᱱᱟ?" ᱢᱮᱱᱛᱮ᱾ "ᱦᱟᱹᱯᱟᱹᱭ ᱥᱮ ᱦᱟᱹᱯᱟᱹᱭ, ᱟᱢ ᱦᱚᱸᱠᱚ ᱟᱡᱚᱣᱟᱢ ᱠᱟᱱᱟ ᱦᱟᱸᱜ᱾" ᱤᱱᱟᱹ ᱠᱷᱟᱱ ᱜᱮ ᱠᱟᱹᱴᱤᱡ ᱫᱚᱭ ᱟᱡᱚᱣᱟᱫᱮᱭᱟ᱾ ᱱᱤᱛᱚᱜ ᱩᱛᱟᱹᱨ ᱥᱮ ᱟᱹᱰᱤ ᱨᱟᱹᱥᱠᱟᱹ ᱜᱮ ᱡᱟᱹᱱᱤᱡ ᱮ ᱵᱩᱡᱷᱟᱹᱣ ᱠᱮᱫᱟ᱾ ᱛᱚᱵᱮ ᱠᱷᱟᱱ ᱱᱤᱛᱚᱜ ᱢᱟ ᱤᱧᱟᱹᱜ ᱯᱟᱹᱨᱤ, ᱤᱧ ᱦᱚᱸᱭ ᱟᱡᱚᱣᱟᱹᱧᱟᱹ, ᱤᱧ ᱫᱟᱭᱟ᱾ ᱤᱧ ᱦᱚᱸ ᱡᱟᱹᱱᱤᱡ ᱵᱟᱹᱧ ᱢᱮᱱᱮᱫ ᱠᱟᱱ ᱛᱟᱦᱮᱸᱫ, ᱤᱧ ᱫᱚ ᱪᱮᱫᱟᱜ ᱵᱟᱭ ᱟᱡᱚᱣᱟᱹᱧ ᱠᱟᱱᱟ ᱢᱮᱱᱛᱮ᱾ ᱟᱫᱚ ᱤᱧ ᱦᱚᱸ ᱛᱚᱵᱮᱧ ᱥᱟᱵ ᱠᱮᱫᱟ ᱟᱨᱤᱧ ᱟᱡᱚᱣᱟᱫᱮᱭᱟ᱾ ᱟᱨ ᱦᱚᱸᱜᱼᱚᱭ ᱱᱚᱣᱟ ᱫᱚ ᱟᱹᱰᱤ ᱥᱯᱮᱥᱟᱞ ᱜᱤᱯᱷᱴ ᱦᱩᱭᱩᱜ ᱠᱟᱱᱟ᱾ ᱦᱳᱭ, ᱱᱩᱭ ᱫᱚ ᱮᱠᱮᱵᱟᱨᱮ ᱦᱟᱸᱜ ᱵᱟᱲᱦᱟᱣ ᱪᱟᱞᱟᱜᱼᱟᱭ ᱮᱠᱮᱵᱟᱨᱮ ᱱᱩᱭ ᱫᱚ᱾ ᱵᱟᱠᱷᱟᱡ ᱫᱚ᱾ ᱠᱟᱞᱚᱢ ᱦᱟᱸᱜ ᱯᱷᱟᱭᱱᱟᱞ ᱞᱟᱹᱜᱤᱫ ᱠᱟᱱᱟ ᱵᱟᱝ? ᱦᱮᱸ᱾ ᱟᱫᱚ ᱛᱚᱵᱮ ᱠᱷᱟᱱ ᱱᱚᱣᱟ ᱠᱷᱟᱹᱡᱟᱹᱲᱤ ᱟᱨ ᱠᱮᱠ ᱡᱚᱢ ᱠᱟᱛᱮ ᱫᱟᱠᱟ ᱡᱚᱢ ᱞᱟᱹᱜᱤᱫ ᱞᱮ ᱥᱟᱯᱲᱟᱣ ᱮᱱᱟ, ᱪᱮᱫᱟᱜ ᱥᱮ ᱡᱤᱞ ᱠᱚ ᱵᱮᱱᱟᱣᱮᱫ ᱠᱟᱱ ᱛᱟᱦᱮᱸᱫ, ᱛᱚ ᱱᱤᱛᱚᱜ ᱫᱚ ᱫᱟᱵᱲᱟᱣ ᱦᱩᱭᱩᱜᱼᱟ᱾ ᱩᱱᱤ ᱫᱟᱠᱟ ᱮᱢᱚᱜ ᱫᱚ ᱟᱹᱰᱤ ᱡᱷᱟᱹᱞ ᱨᱮᱱ ᱠᱟᱱ ᱛᱟᱞᱮᱭᱟ, ᱮᱠᱮᱵᱟᱨᱮ ᱡᱷᱟᱲᱠᱷᱚᱸᱰ ᱨᱮᱱ᱾ ᱟᱹᱰᱤ ᱡᱷᱟᱹᱞ ᱨᱮᱱ ᱠᱟᱱ ᱛᱟᱞᱮᱭᱟ᱾ ᱱᱩᱭᱴᱟᱜ ᱫᱚ ᱢᱟᱹᱨᱤᱪ, ᱢᱟᱹᱨᱤᱪ᱾ ᱡᱷᱟᱢᱮᱞᱟ ᱮᱠᱮᱱ ᱢᱟᱹᱨᱤᱪ ᱢᱟᱹᱨᱤᱪᱟᱜ ᱜᱮ᱾ ᱟᱫᱚ ᱠᱷᱟᱱ ᱵᱟᱨᱛᱷᱰᱮ ᱜᱟᱨᱞ ᱮᱠᱮᱵᱟᱨᱮ ᱥᱩᱨ ᱨᱮᱜᱮ ᱢᱮᱱᱟᱭᱟ᱾ ᱟᱫᱚ ᱦᱚᱸᱜᱼᱚᱭ ᱧᱮᱞᱮ ᱛᱟᱵᱚᱱ ᱯᱮ, ᱟᱨ ᱪᱮᱫ ᱟᱭᱟᱜ ᱡᱚᱱᱚᱢ ᱫᱤᱱ ᱨᱮ ᱪᱮᱫ ᱞᱮᱠᱟᱭ ᱟᱹᱭᱠᱟᱹᱣ ᱫᱟ, ᱱᱟᱥᱮᱭᱟᱜ ᱟᱡ ᱜᱮᱵᱚᱱ ᱠᱩᱞᱤ ᱠᱟᱭ ᱞᱮᱜᱮ᱾ ᱟᱫᱚ ᱢᱟᱥᱮ ᱞᱟᱹᱭ ᱛᱟᱵᱚᱱ ᱢᱮ, ᱟᱢ ᱜᱮ ᱪᱮᱫ ᱞᱮᱠᱟᱢ ᱟᱹᱭᱠᱟᱹᱣ ᱫᱟ? ᱨᱟᱹᱥᱠᱟᱹ ᱜᱤᱧ ᱟᱹᱭᱠᱟᱹᱣ ᱫᱟ᱾ ᱨᱟᱹᱥᱠᱟᱹ ᱜᱮ ᱟᱹᱭᱠᱟᱹᱣ ᱫᱟ, ᱮᱠᱮᱵᱟᱨᱮ 16 ᱵᱚᱪᱷᱚᱨᱮ ᱦᱩᱭᱱᱟ ᱛᱷᱚ᱾ ᱨᱟᱹᱥᱠᱟᱹ ᱜᱮ ᱟᱹᱭᱠᱟᱹᱣ ᱫᱟ᱾ ᱟᱫᱚ ᱠᱟᱞᱚᱢ ᱥᱮ ᱢᱮᱴᱨᱤᱠ ᱵᱤᱰᱟᱹᱣ ᱮ ᱚᱞᱟ ᱦᱟᱸᱜ, ᱟᱫᱚ ᱵᱟᱝ ᱫᱚᱭ ᱯᱟᱲᱦᱟᱜ ᱠᱟᱱ ᱢᱚᱡᱽ ᱛᱮ, ᱵᱟᱝ ᱫᱚ ᱵᱟᱝ ᱦᱟᱸᱜ᱾ ᱯᱟᱲᱦᱟᱣ ᱜᱮ᱾ ᱯᱟᱲᱦᱟᱣ ᱜᱮ, ᱫᱤᱱᱟᱹᱢ ᱥᱴᱮᱴᱟᱥ ᱮ ᱞᱟᱜᱟᱣ ᱵᱟᱲᱟᱭᱟ, ᱫᱤᱱᱟᱹᱢ ᱥᱴᱮᱴᱟᱥ᱾ ᱥᱴᱮᱴᱟᱥ ᱢᱩᱨᱩᱠ ᱛᱮ ᱧᱮᱞ ᱵᱟᱲᱟᱭᱟ᱾ ᱤᱧ ᱵᱟᱹᱧ ᱞᱟᱜᱟᱣᱟ, ᱤᱧ ᱫᱤᱫᱤ ᱞᱟᱜᱟᱣᱟ᱾ ᱟᱪᱪᱷᱟ, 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 ᱴᱷᱤᱠ ᱜᱮᱭᱟ᱾ ᱦᱩᱸᱭ ᱱᱚᱛᱮ ᱨᱮ ᱢᱮᱱᱟᱭᱟ᱾ ᱦᱩᱸᱭ ᱱᱚᱛᱮ ᱨᱮ᱾ ᱤᱧ ᱜᱤᱧ ᱞᱟᱜᱟᱣ ᱜᱮᱭᱟ᱾ ᱟᱪᱪᱷᱟ, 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 ᱴᱷᱤᱠ ᱜᱮᱭᱟ᱾ ᱛᱚᱵᱮ ᱱᱩᱭ ᱫᱚᱭ ᱵᱟᱧᱪᱟᱣ ᱮᱱᱟ᱾ ᱤᱧᱟᱹᱜ ᱯᱷᱳᱱ ᱠᱟᱱ᱾ ᱟᱪᱪᱷᱟ, ᱟᱪᱪᱷᱟ᱾ ᱟᱫᱚ ᱛᱚᱵᱮ ᱠᱷᱟᱱ ᱡᱟᱹᱱᱤᱡ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱱᱚᱰᱮ ᱜᱮ ᱡᱚᱛᱚ ᱠᱚ ᱡᱚᱦᱟᱨ᱾ ᱱᱩᱭ ᱯᱩᱸᱰᱤ ᱫᱚ ᱟᱥᱟᱢ ᱨᱮᱱ ᱟᱨ ᱦᱟᱹᱱᱤ ᱦᱟᱱᱛᱮ ᱪᱟᱞᱟᱣᱮᱱ, ᱦᱟᱹᱱᱤ ᱫᱚ ᱵᱷᱩᱴᱟᱱ ᱨᱮᱱ᱾